ᱢᱟᱱᱮ ᱚᱱᱠᱟᱢ ᱮᱲᱮ ᱠᱤᱫᱤᱧᱟ ᱪᱮ, ᱢᱟᱱᱮ ᱚᱠᱚᱭ ᱦᱚᱸ ᱯᱟᱞᱮ ᱱᱚᱝᱠᱟ ᱫᱚ ᱵᱟᱠᱚ ᱮᱲᱮ ᱟᱠᱟᱫᱤᱧᱟ᱾ ᱟᱹᱰᱤ ᱫᱩᱠᱤᱧ ᱵᱩᱡᱷᱟᱹᱣᱮᱫᱼᱟ᱾ ᱤᱧ ᱮᱱᱮᱡ ᱠᱷᱟᱱ ᱫᱟᱭᱟᱢ ᱵᱩᱡᱷᱟᱹᱣᱟ? ᱪᱮᱫ ᱞᱮᱠᱟᱛᱮ? ᱪᱮᱫ ᱞᱮᱠᱟᱢ ᱵᱷᱟᱵᱽᱱᱟ? ᱞᱟᱹᱭ ᱧᱚᱜ ᱢᱮ ᱠᱟᱹᱴᱤᱡ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱦᱟᱸᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱛᱮᱥᱟᱨ ᱢᱟᱦᱟ ᱫᱤᱱ ᱠᱟᱱᱟ ᱛᱟᱵᱚᱱ, ᱟᱨ ᱴᱟᱭᱤᱢ ᱫᱚ ᱦᱟᱸᱜ ᱥᱟᱰᱮᱭᱮᱱᱟ 4ᱴᱟ 12᱾ ᱟᱹᱰᱤ ᱞᱮᱴ ᱵᱷᱤᱰᱤᱭᱳᱧ ᱵᱮᱱᱟᱣᱮᱫᱼᱟ, ᱟᱨ ᱠᱤᱪᱷᱩ ᱜᱷᱟᱹᱲᱤᱡ ᱯᱚᱨᱮ ᱠᱷᱟᱱ ᱫᱚ ᱟᱹᱭᱩᱵ ᱩᱛᱟᱹᱨᱚᱜᱼᱟ ᱛᱟᱵᱚᱱ᱾ ᱟᱨ ᱪᱮᱫ ᱤᱧ ᱢᱮᱱᱟ, ᱤᱧ ᱦᱚᱸ ᱚᱲᱟᱜ ᱨᱮᱦᱚᱸ ᱮᱠᱞᱟ ᱦᱚᱲ, ᱟᱨ ᱟᱹᱛᱩ ᱠᱚᱲᱟ ᱠᱟᱛᱮᱫ ᱱᱟᱥᱮᱱᱟᱜ ᱚᱱᱟ ᱯᱷᱩᱴᱵᱚᱞ ᱴᱩᱨᱱᱟᱢᱮᱱᱴ ᱠᱚᱢᱤᱴᱤ ᱢᱮᱢᱵᱟᱨ ᱦᱤᱥᱟᱹᱵ ᱛᱮ ᱵᱟᱢ ᱪᱷᱩᱴᱟᱹᱜ ᱛᱮᱦᱚᱸ ᱵᱟᱭ ᱜᱟᱱᱚᱜ ᱠᱟᱱᱟ᱾ ᱚᱱᱟ ᱦᱤᱥᱟᱹᱵ ᱛᱮ ᱱᱟᱦᱟᱜ ᱴᱟᱭᱤᱢ ᱴᱮᱵᱚᱞ ᱵᱟᱭ ᱧᱟᱢᱚᱜ ᱠᱟᱱ ᱛᱮ ᱱᱟᱦᱟᱜ ᱛᱮᱦᱮᱧ ᱫᱚ ᱟᱹᱰᱤ ᱞᱮᱴ ᱨᱮ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ᱾ ᱟᱫᱚ ᱟᱞᱮ ᱟᱹᱛᱩ ᱜᱚᱰᱟ ᱠᱷᱚᱱᱟᱜ ᱜᱮ ᱱᱟᱦᱟᱜ ᱫᱟᱠᱟ ᱡᱚᱢ ᱦᱮᱡ ᱦᱩᱭ ᱞᱮᱱᱟ, ᱫᱟᱠᱟ ᱠᱚᱫᱚᱧ ᱡᱚᱢ ᱠᱚᱢᱯᱞᱤᱴ ᱠᱟᱜᱼᱟ᱾ ᱱᱤᱛᱚᱜ ᱫᱚ ᱱᱟᱦᱟᱜ ᱟᱨᱦᱚᱸ ᱟᱞᱮ ᱟᱹᱛᱩ ᱜᱚᱰᱟ ᱥᱮᱫ ᱜᱮ ᱱᱟᱦᱟᱜ ᱨᱮᱞᱟᱣ ᱥᱮᱴᱮᱨ ᱦᱩᱭᱩᱜᱼᱟ ᱛᱟᱵᱚᱱ᱾ ᱟᱨ ᱛᱮᱦᱮᱧᱟᱜ ᱜᱨᱩᱯ ᱨᱮ ᱱᱟᱦᱟᱜ ᱛᱮᱦᱮᱧᱟᱜ ᱫᱤᱱ ᱨᱮ ᱚᱠᱚᱭ ᱵᱟᱨᱭᱟ ᱥᱮᱢᱤ ᱯᱷᱟᱭᱱᱟᱞᱤᱥᱴ ᱴᱤᱢ ᱠᱤᱱ ᱵᱮᱱᱟᱜ ᱠᱟᱱᱟ, ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱠᱷᱟᱱ ᱤᱧ ᱵᱟᱲᱟᱭ ᱦᱚᱪᱚ ᱯᱮᱭᱟ ᱛᱟᱵᱚᱱ᱾ ᱟᱨ ᱛᱮᱦᱮᱧ ᱫᱚ ᱟᱹᱰᱤ ᱠᱚᱰᱨᱟ ᱵᱷᱤᱲ ᱦᱚᱞᱟ ᱚᱯᱮᱠᱠᱷᱟ, ᱟᱞᱮ ᱠᱩᱞᱦᱤ ᱛᱮ ᱦᱚᱲ ᱢᱟᱱᱮ ᱜᱩᱰ ᱜᱩᱰ ᱠᱚ ᱥᱮᱱᱚᱜ ᱠᱟᱱᱟ᱾ ᱟᱫᱚ ᱱᱮᱥ ᱠᱟᱹᱴᱤᱡ ᱫᱩᱠ ᱵᱩᱡᱷᱟᱹᱜ ᱠᱟᱱᱟ ᱛᱟᱵᱚᱱ, ᱟᱹᱰᱤ ᱠᱚᱢ ᱯᱨᱟᱭᱤᱡᱽ ᱞᱮ ᱫᱚᱦᱚ ᱠᱮᱜᱼᱟ, 50,000 ᱜᱮ᱾ ᱟᱫᱚ 50,000 ᱴᱩᱨᱱᱟᱢᱮᱱᱴ ᱠᱟᱛᱮᱫ ᱦᱚᱸ ᱢᱟᱱᱮ ᱜᱮᱫᱟᱨᱤᱝ ᱫᱚ ᱢᱟᱱᱮ 5 ᱞᱟᱠᱷ ᱴᱩᱨᱱᱟᱢᱮᱱᱴ ᱦᱩᱭᱩᱜ ᱠᱟᱱ ᱞᱮᱠᱟ ᱵᱩᱡᱷᱟᱹᱜ ᱠᱟᱱᱟ ᱛᱟᱵᱚᱱ᱾ ᱟᱫᱚ ᱠᱟᱞᱚᱢ ᱜᱮ ᱱᱟᱦᱟᱜ ᱵᱮᱥ ᱫᱷᱟᱨᱟ ᱴᱩᱨᱱᱟᱢᱮᱱᱴ ᱠᱚᱨᱟᱣ ᱦᱩᱭᱩᱜᱼᱟ ᱛᱟᱵᱚᱱ᱾ ᱟᱨ ᱱᱮᱥ ᱫᱚ ᱱᱟᱥᱮᱱᱟᱜ ᱯᱨᱚᱵᱞᱮᱢ ᱠᱚ ᱦᱩᱭ ᱧᱚᱜ ᱮᱱᱟ ᱪᱮ, ᱚᱱᱟ ᱦᱤᱥᱟᱹᱵ ᱛᱮ ᱱᱟᱦᱟᱜ ᱱᱟᱥᱮᱱᱟᱜ ᱡᱟᱹᱥᱛᱤ ᱯᱨᱟᱭᱤᱡᱽ ᱵᱟᱞᱮ ᱫᱚᱦᱚ ᱫᱟᱲᱮᱭᱟᱫᱟ, ᱡᱟᱦᱟᱸ 1 ᱞᱟᱠᱷ ᱞᱮ ᱫᱚᱦᱚ ᱞᱟᱜᱼᱟ ᱚᱱᱟ ᱦᱚᱸ ᱠᱮᱱᱥᱮᱞ᱾ ᱟᱫᱚ ᱪᱮᱫ ᱮᱢ ᱢᱮᱱᱟ, ᱫᱩᱠ ᱢᱟ ᱵᱩᱡᱷᱟᱹᱜ ᱠᱟᱱ ᱜᱮᱭᱟ᱾ ᱟᱫᱚ ᱯᱨᱚᱵᱞᱮᱢ ᱦᱚᱸ ᱚᱱᱠᱟ ᱦᱮᱡ ᱩᱛᱟᱹᱨᱚᱜ ᱠᱷᱟᱱ ᱟᱨ ᱪᱤᱠᱟᱹ᱾ ᱟᱫᱚ ᱠᱟᱞᱚᱢ ᱫᱚ ᱱᱟᱦᱟᱜ ᱵᱮᱥ ᱫᱷᱟᱨᱟ ᱠᱚᱨᱟᱣ ᱦᱩᱭᱩᱜᱼᱟ᱾ ᱟᱫᱚ ᱠᱟᱞᱚᱢᱟᱜ ᱵᱟᱠᱷᱨᱟ ᱫᱚ ᱱᱟᱦᱟᱜ ᱟᱨᱚ ᱢᱮᱱᱟᱜ ᱜᱮᱭᱟ ᱫᱤᱱ, ᱵᱟᱲᱟᱭ ᱦᱚᱪᱚ ᱯᱮᱭᱟ ᱱᱟᱦᱟᱜ ᱤᱧ ᱛᱟᱵᱚᱱ᱾ ᱟᱫᱚ ᱱᱚᱣᱟ ᱜᱟᱹᱰᱤ ᱛᱮᱜᱮ ᱱᱟᱦᱟᱜ ᱤᱧ ᱨᱮᱞᱟ ᱥᱮᱴᱮᱨᱚᱜᱼᱟ, ᱤᱧᱟᱹᱜ ᱜᱟᱹᱰᱤ ᱢᱟ ᱛᱤᱧ ᱱᱚᱣᱟ ᱜᱮ᱾ ᱟᱫᱚ ᱴᱷᱤᱠ ᱜᱮᱭᱟ, ᱛᱮᱦᱮᱧᱟᱜ ᱢᱮᱪ ᱜᱮ ᱱᱟᱦᱟᱜ ᱚᱠᱚᱭ ᱵᱟᱨᱭᱟ ᱥᱮᱢᱤ ᱯᱷᱟᱭᱱᱟᱞᱤᱥᱴ ᱴᱤᱢ ᱠᱤᱱ ᱵᱮᱱᱟᱜ ᱠᱟᱱᱟ, ᱚᱱᱟ ᱫᱚ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱵᱟᱲᱟᱭ ᱦᱚᱪᱚ ᱯᱮᱭᱟ᱾ ᱟᱨ ᱡᱤᱞ ᱯᱟᱞᱮᱫ ᱤᱧ ᱟᱭᱳ ᱫᱚ ᱱᱟᱦᱟᱜ ᱩᱛᱩᱭᱟ, ᱚᱱᱟ ᱦᱤᱥᱟᱹᱵ ᱛᱮ ᱯᱩᱨᱟᱹ ᱪᱮᱞᱟᱝ ᱠᱚ ᱱᱤᱛᱚᱜ ᱨᱮᱜᱮ ᱜᱟᱥᱟᱣ ᱨᱮᱰᱤᱜᱼᱟ ᱪᱮ᱾ ᱟᱨ ᱜᱚᱰᱟ ᱥᱮᱫ ᱵᱟᱢ ᱥᱮᱱᱚᱜᱼᱟ ᱵᱚᱞ ᱮᱱᱮᱡ ᱧᱮᱞ? ᱛᱮᱦᱮᱧ ᱫᱚ ᱵᱟᱢ ᱥᱮᱱᱚᱜᱼᱟ, ᱜᱟᱯᱟ? ᱟᱪᱪᱷᱟ, ᱴᱷᱤᱠ ᱜᱮᱭᱟ᱾ ᱟᱫᱚ ᱛᱮᱦᱮᱧ ᱢᱟ ᱤᱧ ᱮᱱᱮᱡ ᱫᱚ, ᱢᱤᱛᱟᱹᱧ ᱠᱟᱱᱟ ᱠᱚ, "ᱦᱳᱭ, ᱦᱤᱡᱩᱜ ᱢᱮ, ᱮᱱᱮᱡ ᱧᱚᱜ ᱢᱮ", ᱚᱱᱠᱟᱧ ᱠᱟᱱᱟ ᱠᱚ᱾ ᱟᱫᱚ ᱤᱧᱟᱹᱜ ᱮᱱᱮᱡ ᱠᱟᱹᱴᱤᱡ ᱵᱟᱢ ᱧᱮᱞ ᱧᱚᱜᱟ? ᱟᱵᱚ ᱟᱹᱛᱩ ᱜᱚᱰᱟ ᱨᱮ ᱵᱟᱢ ᱧᱮᱞ ᱠᱷᱟᱱ ᱟᱨ ᱚᱠᱟᱨᱮᱢ ᱧᱮᱞᱟ? ᱦᱮᱸ, ᱥᱮᱱᱚᱜ ᱟᱢ? ᱪᱮ ᱛᱮᱦᱮᱧ ᱫᱚᱢ ᱵᱟᱝᱟ? ᱟᱨᱦᱚᱸ ᱚᱲᱟᱜ ᱠᱚᱢ ᱵᱟᱹᱜᱤᱭᱟᱜ ᱠᱷᱟᱱ ᱠᱩᱢᱵᱽᱲᱩ ᱮᱢᱟᱱᱟ ᱠᱚ ᱚᱲᱟᱜ ᱠᱚ᱾ ᱦᱮᱸ? ᱤᱧ ᱮᱱᱮᱡ ᱠᱷᱟᱱ ᱫᱟᱭᱟᱢ ᱵᱩᱡᱷᱟᱹᱣᱟ? ᱪᱮᱫ ᱞᱮᱠᱟᱛᱮ? ᱪᱮᱫ ᱞᱮᱠᱟᱢ ᱵᱷᱟᱵᱽᱱᱟ? ᱞᱟᱹᱭ ᱧᱚᱜ ᱢᱮ ᱠᱟᱹᱴᱤᱡ᱾ ᱫᱟᱲᱮᱭᱟᱜᱼᱟᱭ ᱵᱟᱭ ᱫᱟᱲᱮᱭᱟᱜᱼᱟ ᱪᱮ ᱪᱮᱫ ᱠᱚ ᱱᱟᱦᱟᱜ? ᱦᱚᱸ᱾ ᱟᱪᱪᱷᱟ, ᱴᱷᱤᱠ ᱜᱮᱭᱟ ᱛᱚᱵᱮ᱾ ᱟᱨ ᱵᱟᱵᱟ ᱫᱚ ᱰᱟᱹᱝᱨᱤ ᱜᱩᱯᱤ ᱥᱮᱱ ᱮᱱᱟ? ᱵᱟᱵᱟ ᱜᱮ ᱯᱟᱞᱮ ᱰᱟᱹᱝᱨᱤ ᱟᱹᱜᱩᱭᱮᱫ ᱠᱚᱣᱟ? ᱟᱪᱪᱷᱟ, ᱯᱩᱨᱟᱹ ᱞᱟᱡ ᱯᱮᱨᱮᱡ ᱮ ᱡᱚᱢ ᱦᱚᱪᱚ ᱠᱟᱫ ᱠᱚᱣᱟ ᱛᱮᱦᱮᱧ ᱫᱚ, ᱟᱹᱰᱤ ᱠᱚᱰᱨᱟᱭ ᱵᱤ ᱟᱠᱟᱫ ᱠᱚᱣᱟ᱾ ᱟᱨ ᱱᱩᱭ ᱫᱚ ᱜᱟᱹᱭ ᱠᱟᱱᱟᱭ ᱛᱟᱵᱚᱱ᱾ ᱜᱟᱹᱭ ᱠᱟᱱᱟ ᱪᱚ? ᱟᱨ ᱱᱩᱠᱤᱱ ᱫᱚ ᱱᱟᱦᱟᱜ ᱰᱟᱝᱨᱟ᱾ ᱱᱩᱭ ᱢᱤᱫᱴᱟᱝ ᱰᱟᱝᱨᱟ ᱛᱟᱞᱮ ᱟᱨ ᱦᱟᱹᱱᱤ ᱯᱟᱹᱪᱷᱞᱟᱹ ᱥᱮᱫ ᱨᱮ ᱯᱩᱸᱰ ᱰᱟᱝᱨᱟ᱾ ᱰᱟᱹᱝᱨᱤ ᱵᱟᱨᱭᱟ ᱠᱤᱱ ᱦᱩᱭᱱᱟ, ᱛᱤᱱ, ᱪᱟᱨ, ᱯᱟᱸᱪᱴᱤ᱾ ᱯᱟᱸᱪᱴᱤ ᱰᱟᱹᱝᱨᱤ ᱛᱟᱞᱮ ᱱᱟᱦᱟᱜ ᱟᱞᱮ ᱨᱮᱱ ᱫᱚ᱾ ᱮ ᱵᱟ, ᱟᱨ ᱫᱮᱞᱟ ᱵᱚᱞ ᱮᱱᱮᱡ ᱧᱮᱞ ᱜᱮ ᱤᱫᱤ ᱛᱟᱨᱟ ᱢᱤᱭᱟᱹᱧ᱾ ᱦᱮᱸ? ᱟᱨ ᱰᱟᱹᱝᱨᱤ ᱠᱚᱢᱟ ᱟᱹᱰᱤ ᱠᱮᱴᱮᱡ ᱮᱢ ᱵᱤ ᱦᱚᱪᱚ ᱠᱮᱫ ᱠᱚᱫᱚ ᱛᱮᱦᱮᱧ ᱢᱟ᱾ ᱜᱷᱟᱥ ᱨᱮᱢ ᱟᱹᱛᱤᱧ ᱟᱠᱟᱫ ᱠᱚᱣᱟ? ᱚᱠᱟ ᱫᱷᱩᱵᱤ ᱜᱷᱟᱥ? ᱵᱟᱹᱭᱦᱟᱹᱲ ᱟᱲᱮ ᱜᱷᱟᱥ ᱠᱚ᱾ ᱚᱸᱰᱮ ᱜᱷᱩᱴᱩ ᱨᱮᱦᱚᱸ ᱜᱷᱟᱥ ᱢᱮᱱᱟᱜ ᱫᱚ᱾ ᱦᱚᱸ, ᱦᱚᱸ, ᱚᱱᱟ ᱠᱚ ᱛᱮᱜᱮ ᱱᱚᱝᱠᱟ ᱫᱚᱢ ᱵᱤ ᱦᱚᱪᱚ ᱟᱠᱟᱫ ᱠᱚᱣᱟ᱾ ᱦᱳᱭ᱾ ᱟᱫᱚ ᱫᱮᱞᱟ ᱜᱚᱰᱟ ᱥᱮᱫ ᱤᱧ ᱤᱫᱤ ᱛᱟᱨᱟ ᱢᱮᱭᱟ ᱪᱮ ᱪᱮᱫ ᱞᱮᱠᱟ? ᱮᱠᱞᱟ ᱜᱤᱧ ᱥᱮᱱᱚᱜ ᱠᱟᱱ ᱫᱚ, ᱟᱨ ᱠᱚᱲᱟ ᱠᱚᱠᱚ ᱢᱤᱛᱟᱹᱧ ᱠᱟᱱᱟ, "ᱮᱱᱮᱡ ᱧᱚᱜ ᱢᱮ ᱱᱤᱛᱚᱜ, ᱢᱤᱫᱴᱟᱝ ᱮᱱᱮᱡ ᱵᱟᱹᱠᱤ ᱟᱠᱟᱱᱟ, ᱠᱚᱣᱟᱴᱚᱨ ᱮᱱᱮᱡ᱾" ᱦᱳᱭ, ᱱᱤᱛᱚᱜ ᱪᱟᱞᱟᱜ ᱦᱩᱭᱩᱜᱼᱟ᱾ ᱦᱮᱸ? ᱤᱫᱤ ᱛᱟᱨᱟ ᱢᱤᱭᱟᱹᱧ? ᱦᱚᱸ, ᱪᱟᱞᱟᱜ ᱟᱞᱟᱝ ᱵᱟᱠᱷᱟᱱ, ᱦᱚᱸ᱾ ᱪᱮᱧ ᱢᱟᱲᱟᱝ ᱦᱟᱛᱟᱲᱚᱜᱼᱟ? ᱢᱟᱲᱟᱝ ᱦᱟᱛᱟᱲᱚᱜ ᱨᱮᱦᱚᱸ᱾ ᱟᱪᱪᱷᱟ, ᱴᱷᱤᱠ ᱜᱮᱭᱟ, ᱥᱮᱱᱚᱜ ᱢᱮ ᱱᱟᱦᱟᱜ ᱛᱚᱵᱮ᱾ ᱦᱳᱭ᱾ A few moments later. ᱟᱨ ᱛᱟᱵᱚᱱ ᱟᱞᱮ ᱟᱹᱛᱩ ᱜᱚᱰᱟ ᱥᱮᱴᱮᱨ ᱠᱟᱛᱮᱫ ᱱᱩᱠᱩ ᱫᱟᱫᱟ ᱛᱟᱠᱚᱣᱟᱜ ᱠᱟᱛᱷᱟ ᱦᱚᱸ ᱵᱟᱹᱧ ᱢᱟᱱᱟ ᱜᱚᱫ ᱫᱟᱲᱮᱭᱟᱫᱼᱟ᱾ ᱟᱨ ᱟᱹᱰᱤ ᱫᱤᱱ ᱯᱚᱨᱮ ᱞᱮ ᱧᱟᱯᱟᱢ ᱠᱟᱱᱟ, ᱟᱞᱮ ᱥᱮᱫᱟᱭ ᱢᱤᱫ ᱫᱷᱟᱣ ᱛᱮᱜᱮ ᱞᱮ ᱮᱱᱮᱡ ᱛᱟᱦᱮᱸᱫ᱾ ᱮᱱᱠᱷᱟᱱ ᱱᱩᱠᱩ ᱠᱚ ᱢᱤᱛᱟᱹᱧ ᱠᱟᱱᱟ, "ᱫᱮᱞᱟ ᱮᱱᱮᱡ ᱧᱚᱜᱟᱵᱚᱱ, ᱱᱚᱣᱟ ᱫᱚ ᱠᱚᱣᱟᱴᱚᱨ ᱮᱱᱮᱡ ᱠᱟᱱᱟ᱾" ᱟᱨ ᱱᱩᱠᱩᱣᱟᱜ ᱠᱟᱛᱷᱟ ᱦᱚᱸ ᱪᱮᱠᱟᱢ ᱜᱤᱰᱤ ᱵᱟᱝᱟ᱾ ᱮᱱᱠᱷᱟᱱ ᱱᱩᱠᱩᱣᱟᱜ ᱠᱟᱛᱷᱟ ᱠᱟᱹᱴᱤᱡ ᱫᱚᱦᱚ ᱧᱚᱜ ᱦᱩᱭᱱᱟ, ᱟᱫᱚ ᱞᱮ ᱠᱷᱮᱞ ᱠᱮᱜᱼᱟ ᱠᱚᱣᱟᱴᱚᱨ ᱠᱷᱮᱞ, ᱢᱟᱱᱮ ᱜᱨᱩᱯ ᱪᱟᱢᱯᱤᱭᱟᱱ ᱴᱤᱢ ᱞᱮ ᱵᱮᱱᱟᱣ ᱮᱱᱟ᱾ ᱟᱨ ᱛᱮᱦᱮᱧ ᱫᱚ ᱱᱟᱦᱟᱜ ᱤᱱᱟᱹᱜ ᱫᱷᱟᱹᱵᱤᱡ ᱜᱮ ᱮᱱᱮᱡ ᱦᱩᱭᱩᱜᱼᱟ, ᱟᱨ ᱡᱟᱦᱟᱸ ᱥᱟᱨᱮᱡ ᱮᱱᱮᱡ ᱚᱱᱟ ᱫᱚ ᱱᱟᱦᱟᱜ ᱰᱟᱭᱨᱮᱠᱴ ᱢᱩᱪᱟᱹᱫ ᱦᱤᱞᱳᱜ ᱱᱟᱦᱟᱜ ᱦᱩᱭᱩᱜᱼᱟ ᱛᱟᱵᱚᱱ, ᱰᱟᱭᱨᱮᱠᱴ ᱥᱮᱢᱤ ᱯᱷᱟᱭᱱᱟᱞ ᱱᱟᱦᱟᱜ ᱞᱮ ᱠᱷᱮᱞᱟ᱾ ᱟᱫᱚ ᱛᱮᱦᱮᱧᱟᱜ ᱴᱤᱢᱟᱜ ᱧᱩᱛᱩᱢ ᱫᱚ ᱛᱟᱦᱮᱸ ᱞᱮᱱᱟ ᱪᱮᱫ ᱫᱟᱫᱟ? ᱪᱤᱛᱨᱤ ᱴᱟᱸᱜᱚᱨ᱾ ᱪᱤᱛᱨᱤ ᱴᱟᱸᱜᱚᱨ, ᱪᱤᱛᱨᱤ ᱴᱟᱸᱜᱚᱨ ᱴᱤᱢ ᱠᱷᱚᱱᱟᱜ ᱛᱮᱦᱮᱧ ᱫᱚ ᱠᱷᱮᱞ ᱦᱩᱭᱱᱟ ᱛᱟᱵᱚᱱ᱾ ᱟᱨ ᱵᱟᱫ ᱵᱟᱹᱠᱤ ᱠᱚᱲᱟ ᱠᱚᱫᱚ ᱱᱚᱛᱮ ᱨᱮ ᱢᱮᱱᱟᱭᱟ ᱟᱞᱮ ᱢᱟᱨᱥᱮᱞᱳ᱾ ᱩᱱᱤ ᱫᱚ ᱨᱤᱭᱮᱞ ᱢᱟᱫᱨᱤᱫ ᱯᱞᱮᱭᱟᱨ ᱠᱟᱱᱟᱭ᱾ ᱟᱨ ᱪᱮᱫ ᱞᱮᱠᱟ ᱠᱷᱚᱵᱚᱨ ᱠᱚ, ᱪᱮᱫ ᱞᱮᱠᱟ? ᱱᱟᱯᱟᱭ ᱵᱟᱲᱟ ᱜᱮᱭᱟ᱾ ᱱᱟᱯᱟᱭ ᱵᱟᱲᱟ ᱜᱮᱭᱟ ᱛᱚ? ᱟᱨ ᱵᱟᱫ ᱵᱟᱹᱠᱤ ᱠᱚᱲᱟ ᱠᱚ ᱱᱩᱠᱩ ᱛᱮᱦᱮᱧ ᱴᱤᱢ ᱢᱮᱴ ᱟᱞᱮ ᱮᱱᱮᱡ ᱠᱮᱜᱼᱟ ᱞᱮ᱾ ᱟᱨ ᱱᱚᱛᱮ ᱨᱮ ᱢᱮᱱᱟᱭᱟ ᱱᱩᱭ ᱦᱚᱸ ᱵᱚᱠᱚᱧ ᱠᱚᱲᱟ᱾ ᱟᱨ ᱱᱚᱛᱮ ᱨᱮ ᱵᱚᱠᱚᱧ ᱠᱚᱲᱟ ᱠᱟᱱᱟ᱾ ᱱᱚᱛᱮ ᱨᱮ ᱢᱮᱱᱟᱭᱟ ᱥᱟᱱᱤ ᱴᱩᱰᱩ᱾ ᱟᱹᱰᱤ ᱫᱤᱱ ᱯᱚᱨᱮ ᱟᱞᱮ ᱞᱮ ᱮᱱᱮᱡ ᱧᱟᱯᱟᱢ ᱮᱫᱟ᱾ ᱥᱮᱫᱟᱭ ᱫᱚ ᱟᱞᱮ ᱢᱤᱫ ᱠᱞᱟᱥᱢᱮᱴ, ᱢᱟᱱᱮ ᱠᱞᱟᱥᱢᱮᱴ ᱦᱚᱸ ᱢᱤᱫ ᱠᱞᱟᱥᱢᱮᱴ ᱞᱮ ᱛᱟᱦᱮᱸ ᱞᱮᱱᱟ ᱟᱨ ᱠᱷᱮᱞ ᱦᱚᱸ ᱛᱟᱦᱮᱸ ᱢᱤᱫ ᱫᱷᱟᱣ ᱛᱮᱞᱮ ᱠᱷᱮᱞᱟ᱾ ᱟᱫᱚ ᱚᱱᱤᱞ ᱫᱟ᱾ ᱡᱚᱦᱟᱨ ᱜᱮ ᱫᱟᱫᱟ᱾ ᱴᱷᱤᱠ ᱜᱮᱭᱟ ᱛᱚ? ᱴᱷᱤᱠ ᱜᱮᱭᱟ ᱫᱟᱫᱟ᱾ ᱴᱷᱤᱠ ᱜᱮᱭᱟ, ᱟᱫᱚ ᱫᱟᱲᱮᱭᱮᱱᱟᱞᱮ ᱛᱮᱦᱮᱧ ᱢᱟ, ᱠᱩᱥᱤ ᱵᱩᱡᱷᱟᱹᱜ ᱜᱮᱭᱟ ᱫᱟᱲᱮ ᱠᱟᱛᱮᱫ ᱢᱟ᱾ ᱟᱨ ᱱᱚᱛᱮ ᱨᱮ ᱢᱮᱱᱟᱭᱟ ᱟᱞᱮ ᱛᱮᱦᱮᱧᱟᱜ ᱴᱤᱢ ᱨᱤᱱᱤᱡ ᱠᱤᱯᱚᱨ ᱨᱮ ᱛᱟᱦᱮᱸ ᱧᱚᱜ ᱞᱮᱱᱟ ᱨᱚᱵᱤ, ᱨᱚᱵᱤ ᱦᱮᱢᱵᱨᱚᱢ ᱪᱮ? ᱦᱳᱭ, ᱱᱩᱭ ᱫᱚ ᱵᱟᱹᱨᱯᱟᱫᱟ ᱠᱤᱯᱚᱨ ᱠᱟᱱᱟᱭ᱾ ᱟᱫᱚ ᱥᱮᱫᱟᱭ ᱫᱚ ᱢᱤᱫᱴᱟᱜ ᱴᱤᱢ ᱛᱮᱜᱮ ᱞᱮ ᱮᱱᱮᱡ ᱛᱟᱦᱮᱸᱫ ᱱᱩᱠᱩ ᱠᱚ᱾ ᱢᱟᱱᱮ ᱟᱹᱰᱤ ᱫᱤᱱ ᱯᱚᱨᱮ ᱞᱮ ᱮᱱᱮᱡ ᱧᱟᱯᱟᱢ ᱮᱱᱟ᱾ ᱢᱟᱱᱮ ᱯᱟᱠᱟ ᱯᱟᱠᱤ ᱫᱚ 2 ᱵᱚᱪᱷᱚᱨ ᱫᱚ ᱦᱩᱭᱩᱜ ᱜᱮᱭᱟ ᱥᱮ? 2 ᱵᱚᱪᱷᱚᱨ ᱠᱷᱚᱱᱟᱜ ᱡᱟᱹᱥᱛᱤ ᱯᱟᱞᱮ᱾ ᱟᱨ ᱵᱟᱹᱨᱤᱯᱟᱫᱟ ᱫᱤᱥᱚᱢ ᱠᱷᱚᱱᱟᱜ ᱦᱮᱡ ᱟᱠᱟᱱᱟ᱾ ᱱᱚᱰᱮ ᱢᱟ ᱟᱞᱮ ᱟᱹᱛᱩ ᱴᱩᱨᱱᱟᱢᱮᱱᱴ ᱢᱟ ᱟᱹᱰᱤ ᱧᱩᱛᱩᱢᱟᱱ ᱴᱩᱨᱱᱟᱢᱮᱱᱴ ᱠᱟᱱᱟ, ᱟᱹᱰᱤ ᱫᱤᱱ ᱠᱷᱚᱱᱟᱜ ᱜᱮ ᱦᱩᱭᱩᱜᱼᱟ᱾ ᱟᱫᱚ ᱱᱚᱣᱟ ᱫᱚ ᱯᱨᱟᱭᱤᱡᱽ ᱞᱮ ᱠᱚᱢ ᱧᱚᱜ ᱠᱮᱫ ᱛᱮ ᱠᱟᱹᱴᱤᱡ ᱰᱮᱢᱮᱡᱽ ᱧᱚᱜ ᱮᱱᱟ, ᱵᱟᱠᱷᱟᱱ ᱫᱚ ᱴᱩᱨᱱᱟᱢᱮᱱᱴ ᱠᱚᱫᱚ ᱟᱹᱰᱤ ᱦᱟᱭᱞᱟᱭᱤᱴ ᱴᱩᱨᱱᱟᱢᱮᱱᱴ ᱠᱟᱱ ᱜᱮᱭᱟ᱾ ᱟᱫᱚ ᱠᱟᱞᱚᱢ ᱡᱩᱫᱤ ᱦᱮᱵᱤ ᱞᱮ ᱫᱚᱦᱚᱭᱟ, ᱮᱱᱠᱷᱟᱱ ᱫᱚ ᱟᱹᱰᱤ ᱠᱚᱰᱨᱟ ᱜᱮ ᱛᱟᱜᱽᱲᱟ ᱜᱮ ᱦᱩᱭᱩᱜᱼᱟ᱾ ᱟᱫᱚ ᱱᱚᱣᱟ ᱫᱚ 50,000 ᱯᱨᱟᱭᱤᱡᱽ ᱢᱮᱱᱟᱜ ᱨᱮᱦᱚᱸ ᱯᱩᱨᱟᱹ ᱜᱮᱫᱟᱨᱤᱝ ᱫᱚ ᱦᱩᱭᱩᱜ ᱠᱟᱱᱟ᱾ ᱯᱩᱨᱟᱹ ᱮᱠᱫᱚᱢ᱾ ᱟᱫᱚ ᱠᱩᱥᱤ ᱛᱮ ᱦᱮᱡ ᱟᱠᱟᱱᱟ᱾ ᱟᱫᱚ ᱨᱚᱵᱤ ᱫᱟ ᱠᱷᱚᱵᱚᱨ ᱠᱚ ᱴᱷᱤᱠ ᱵᱟᱲᱟ ᱜᱮᱭᱟ ᱛᱚ? ᱴᱷᱤᱠ, ᱚᱲᱟᱜ ᱨᱮ ᱵᱟᱵᱟ ᱟᱭᱳ ᱠᱚ? ᱯᱩᱨᱟᱹ ᱵᱷᱟᱹᱜᱤ ᱜᱮ᱾ ᱴᱷᱤᱠ ᱜᱮᱭᱟ ᱛᱚ, ᱟᱪᱪᱷᱟ, ᱴᱷᱤᱠ ᱜᱮᱭᱟ᱾ ᱟᱨ ᱛᱟᱵᱚᱱ ᱱᱚᱣᱟ ᱡᱟᱦᱟᱸ ᱡᱟᱭᱜᱟ ᱯᱮ ᱧᱮᱞᱮᱫᱼᱟ ᱪᱮ, ᱱᱚᱣᱟ ᱫᱚ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱡᱚᱠᱷᱟᱜ ᱱᱚᱛᱮ ᱫᱚ ᱱᱟᱦᱟᱜ ᱯᱚᱱᱤ ᱯᱚᱨᱤᱵᱟ ᱡᱟᱭᱜᱟ ᱠᱟᱱᱟ᱾ ᱱᱚᱛᱮ ᱫᱚ ᱩᱛᱩ ᱵᱩᱞᱩᱝ ᱥᱩᱱᱩᱢ ᱜᱮ ᱱᱟᱦᱟᱜ ᱧᱟᱢᱚᱜᱼᱟ ᱛᱟᱵᱚᱱ᱾ ᱟᱨ ᱦᱟᱱᱟ ᱯᱚᱴᱟᱥ ᱜᱟᱡᱟᱲ ᱥᱮᱫ ᱡᱟᱦᱟᱱᱟᱜ ᱯᱮ ᱧᱮᱞᱮᱫᱼᱟ, ᱛᱟᱹᱢᱵᱩ ᱠᱚ ᱱᱟᱦᱟᱜ ᱵᱟᱭ ᱧᱮᱞ ᱴᱷᱤᱠᱟᱹᱜ ᱠᱟᱱᱟ ᱛᱟᱵᱚᱱ, ᱥᱟᱺᱜᱤᱧ ᱫᱷᱟᱨᱟ ᱠᱷᱚᱱᱟᱜ ᱜᱮ ᱱᱟᱦᱟᱜ ᱤᱧ ᱠᱮᱢᱨᱟᱭᱮᱫᱼᱟ᱾ ᱟᱫᱚ ᱚᱱᱟ ᱛᱟᱹᱢᱵᱩ ᱫᱚ ᱱᱟᱦᱟᱜ, ᱚᱱᱟ ᱛᱟᱹᱢᱵᱩ ᱨᱮᱫᱚ ᱧᱟᱢᱚᱜᱼᱟ ᱛᱟᱵᱚᱱ ᱰᱤᱡᱮ᱾ ᱰᱤᱡᱮ ᱢᱟ ᱱᱟᱦᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ, ᱯᱷᱩᱞ ᱯᱷᱚᱨᱚᱢ ᱫᱚ ᱱᱟᱦᱟᱜ ᱟᱯᱮ ᱛᱮᱜᱮ ᱰᱤᱥᱟᱭᱤᱰ ᱯᱮ ᱪᱮᱫ ᱦᱩᱭᱩᱜᱼᱟ ᱛᱟᱵᱚᱱ᱾ ᱟᱫᱚ ᱛᱮᱦᱮᱧ ᱢᱟ ᱱᱟᱦᱟᱜ ᱚᱱᱮ ᱚᱱᱠᱟ ᱪᱤᱛᱨᱤ ᱴᱟᱸᱜᱚᱴ ᱯᱷᱩᱴᱵᱚᱞ ᱴᱤᱢ ᱛᱮ ᱱᱟᱦᱟᱜ ᱥᱮᱢᱤ ᱯᱷᱟᱭᱱᱟᱞᱤᱥᱴ ᱴᱤᱢ ᱞᱮ ᱵᱮᱱᱟᱣᱮᱱᱟ, ᱟᱨ ᱚᱱᱟ ᱫᱚ ᱱᱟᱦᱟᱜ 21 ᱛᱟᱹᱨᱤᱠᱷ ᱜᱮ ᱱᱟᱦᱟᱜ ᱢᱩᱪᱟᱹᱫ ᱯᱷᱟᱭᱱᱟᱞ ᱢᱟᱦᱟ ᱫᱤᱱ ᱩᱛᱟᱹᱨ ᱱᱟᱦᱟᱜ ᱦᱤᱡᱩᱜᱼᱟ᱾ ᱟᱨ ᱠᱚᱲᱟ ᱠᱚᱦᱚᱸ ᱞᱮ ᱥᱟᱯᱲᱟᱣ ᱵᱟᱲᱟ ᱜᱚᱫ ᱮᱱᱟ᱾ ᱟᱨ ᱥᱤᱝᱜᱩ ᱢᱟᱨᱰᱤ ᱥᱟᱞᱟᱜ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱱᱩᱭ ᱦᱚᱸ ᱵᱷᱞᱚᱜ ᱵᱮᱱᱟᱣ ᱨᱮ ᱯᱩᱨᱟᱹ ᱵᱤᱡᱤ ᱨᱮ ᱢᱮᱱᱟᱭᱟ᱾ ᱟᱹᱞᱤᱧ ᱟᱹᱰᱤ ᱢᱟᱨᱟᱝ ᱯᱷᱮᱱᱥ ᱠᱟᱱᱟᱞᱤᱧ ᱜᱚᱢᱠᱮ ᱟᱹᱵᱤᱱᱤᱡ᱾ ᱟᱹᱞᱤᱧ ᱱᱟᱥᱮ ᱞᱤᱧ ᱯᱷᱳᱴᱳ ᱧᱚᱜᱚᱜᱼᱟ᱾ ᱫᱟᱫᱟ ᱡᱚᱦᱟᱨ ᱜᱮ᱾ ᱡᱚᱦᱟᱨ, ᱡᱚᱦᱟᱨ᱾ ᱟᱨ ᱥᱮᱫᱟᱭ ᱧᱟᱯᱟᱢ ᱟᱠᱟᱱᱟᱞᱤᱧ ᱛᱟᱵᱚ᱾ ᱢᱟ, ᱟᱢ ᱢᱟᱲᱟᱝ ᱵᱷᱤᱰᱤᱭᱳ ᱜᱮ ᱪᱟᱞᱟᱣ᱾ ᱪᱮᱫ ᱠᱚᱢ ᱠᱩᱞᱤᱧ ᱠᱟᱱᱟ? ᱥᱮᱫᱟᱭ ᱠᱷᱚᱱᱟᱜ ᱟᱢ ᱢᱟ ᱱᱚᱜᱼᱚᱭ ᱱᱚᱝᱠᱟ ᱨᱟᱭᱵᱟᱨᱟᱢᱟᱹᱧ, ᱨᱟᱭᱵᱟᱨᱟᱢᱟᱹᱧ ᱢᱮᱱᱛᱮᱢ ᱦᱟᱲᱟᱢ ᱪᱟᱵᱟ ᱦᱚᱪᱚ ᱠᱤᱫᱤᱧᱟ᱾ ᱢᱟᱱᱮ ᱚᱱᱠᱟᱢ ᱮᱲᱮ ᱠᱤᱫᱤᱧᱟ ᱪᱮ, ᱢᱟᱱᱮ ᱚᱠᱚᱭ ᱦᱚᱸ ᱯᱟᱞᱮ ᱱᱚᱝᱠᱟ ᱫᱚ ᱵᱟᱠᱚ ᱮᱲᱮ ᱟᱠᱟᱫᱤᱧᱟ᱾ ᱟᱹᱰᱤ ᱫᱩᱠᱤᱧ ᱵᱩᱡᱷᱟᱹᱣᱮᱫᱼᱟ᱾ ᱜᱚᱢᱠᱮ, ᱤᱧ ᱵᱟᱠᱷᱟᱱ ᱵᱟᱹᱦᱩ ᱵᱤᱱ ᱧᱮᱞ ᱟᱠᱟᱫ ᱜᱮᱭᱟ ᱪᱮ ᱵᱷᱤᱰᱤᱭᱳ ᱠᱚᱨᱮ? ᱦᱳᱭ᱾ ᱢᱟᱱᱮ ᱩᱱᱤ ᱞᱮᱠᱟ ᱤᱨᱤᱞ ᱠᱩᱲᱤ ᱛᱤᱧ ᱵᱟᱭ ᱪᱮᱦᱨᱟ, ᱵᱟᱠᱷᱟᱱ ᱫᱚ ᱩᱱᱤ ᱜᱮ ᱮᱢ ᱦᱩᱭᱩᱜᱼᱟ ᱦᱩᱱᱟᱹᱝ᱾ ᱟᱪᱪᱷᱟ᱾ ᱠᱩᱥᱤᱭᱟᱭᱟ, ᱥᱟᱹᱨᱤ ᱠᱟᱛᱷᱟ᱾ ᱵᱟᱝᱟ, ᱤᱧ ᱫᱩᱧ ᱠᱩᱥᱤᱭᱟᱠᱚ ᱜᱮᱭᱟ, ᱦᱟᱲᱟᱢᱚᱜ ᱠᱟᱹᱱᱟᱹᱧ ᱪᱮ, ᱵᱟᱠᱷᱟᱱ ᱤᱧ ᱨᱮᱱ ᱫᱚ ᱠᱟᱹᱴᱤᱡ ᱠᱟᱛᱷᱟ ᱪᱟᱹᱞᱩ ᱟᱠᱟᱱᱟ᱾ ᱤᱧ ᱫᱚ ᱡᱟᱦᱟᱸ ᱞᱮᱠᱟᱱᱤᱡ ᱜᱤᱧ ᱠᱩᱥᱤᱭᱟᱜᱼᱟ, ᱵᱩᱰᱷᱤ ᱵᱩᱰᱷᱤ ᱫᱚᱧ ᱠᱩᱥᱤᱭᱟᱜᱼᱟ ᱥᱟᱹᱨᱤ ᱜᱮ᱾ ᱟᱨ ᱧᱮᱞ ᱟᱠᱟᱫ ᱜᱮᱭᱟ ᱥᱟᱹᱫᱷᱩ ᱢᱟᱨᱰᱤ, ᱟᱹᱵᱤᱱ ᱫᱚ ᱱᱤᱱᱟᱹᱜ ᱛᱮ ᱦᱟᱭᱤᱴ ᱛᱟᱞᱟᱝ ᱦᱩᱭᱩᱜᱼᱟ᱾ ᱟᱨ ᱱᱤᱡᱮᱨ ᱤᱨᱤᱞ ᱠᱩᱲᱤ ᱜᱮ ᱡᱟᱹᱥᱛᱤ ᱢᱮᱱ ᱢᱟ ᱜᱟᱱᱚᱜᱼᱟ ᱪᱮ? ᱦᱳᱭ᱾ ᱟᱪᱪᱷᱟ᱾ ᱟᱪᱪᱷᱟ, ᱴᱷᱤᱠ ᱜᱮᱭᱟ᱾ ᱴᱷᱤᱠ᱾ ᱵᱟᱹᱦᱩ ᱧᱟᱢ ᱫᱚ ᱱᱟᱦᱟᱜ ᱛᱟᱵᱚᱱ ᱱᱤᱦᱟᱹᱛᱤ ᱜᱚᱲᱚ ᱦᱩᱭᱩᱜᱼᱟ, ᱥᱟᱹᱫᱷᱩ ᱢᱟᱨᱰᱤ᱾ ᱴᱷᱤᱠ ᱜᱮᱭᱟ, ᱴᱷᱤᱠ ᱜᱮᱭᱟ᱾ ᱨᱮᱸᱜᱮᱡ ᱛᱤᱧ ᱪᱟᱞᱟᱜᱼᱟ ᱵᱟᱹᱦᱩ ᱧᱟᱢ᱾ ᱴᱷᱤᱠ ᱜᱮᱭᱟ, ᱱᱤᱦᱟᱹᱛᱤ ᱱᱟᱦᱟᱜ ᱤᱧ ᱞᱟᱹᱭᱟᱢᱟ᱾ A few moments later. ᱟᱨ ᱛᱟᱵᱚᱱ ᱯᱩᱨᱟᱹᱯᱩᱨᱤ ᱚᱲᱟᱜ ᱦᱚᱸ ᱱᱟᱦᱟᱜ ᱤᱧ ᱥᱮᱴᱮᱨ ᱩᱛᱟᱹᱨ ᱜᱚᱫ ᱮᱱᱟ᱾ ᱟᱨ ᱴᱟᱭᱤᱢ ᱫᱚ ᱱᱟᱦᱟᱜ ᱥᱟᱰᱮᱭᱮᱱᱟ 9ᱴᱟ 8᱾ ᱟᱨ ᱛᱮᱦᱮᱧ ᱢᱟ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱛᱮᱥᱟᱨ ᱢᱟᱦᱟ ᱫᱤᱱ ᱠᱟᱱᱟ ᱛᱟᱵᱚᱱ ᱱᱟᱦᱟᱜ᱾ ᱟᱨ ᱛᱮᱦᱮᱧ ᱫᱚ ᱱᱟᱦᱟᱜ ᱤᱧ ᱦᱚᱸ ᱟᱞᱮ ᱟᱹᱛᱩ ᱯᱷᱩᱴᱵᱚᱞ ᱢᱚᱭᱫᱟᱱ ᱨᱮ, ᱢᱟᱱᱮ ᱦᱳᱢ ᱜᱨᱟᱣᱩᱱᱰ ᱨᱮ ᱠᱷᱮᱞᱳᱸᱰ ᱦᱩᱭᱱᱟ ᱛᱟᱵᱚᱱ ᱪᱤᱛᱨᱤ ᱴᱟᱝᱜᱚᱨ ᱯᱷᱩᱴᱵᱚᱞ ᱴᱤᱢ ᱯᱟᱦᱴᱟ ᱥᱮᱫ ᱠᱷᱚᱱᱟᱜ ᱱᱟᱦᱟᱜ᱾ ᱟᱫᱚ ᱫᱟᱲᱮᱭᱮᱱᱟᱞᱮ, ᱥᱮᱢᱤ ᱯᱷᱟᱭᱱᱟᱞᱤᱥᱴ ᱴᱤᱢ ᱞᱮ ᱵᱮᱱᱟᱣ ᱠᱟᱱᱟ᱾ ᱟᱨ ᱥᱮᱢᱤ ᱯᱷᱟᱭᱱᱟᱞ ᱠᱷᱮᱞ ᱫᱚ ᱱᱟᱦᱟᱜ 21 ᱛᱟᱹᱨᱤᱠᱷ ᱢᱮᱱᱟᱜᱼᱟ ᱛᱟᱵᱚᱱ᱾ ᱟᱨ ᱪᱮᱫ ᱤᱧ ᱢᱮᱱᱟ, ᱟᱨ ᱤᱧ ᱦᱚᱸ ᱛᱟᱵᱚᱱ ᱵᱷᱤᱰᱤᱭᱳ ᱦᱚᱸ ᱱᱟᱦᱟᱜ ᱚᱱᱠᱟ ᱵᱟᱹᱧ ᱵᱮᱱᱟᱣ ᱜᱚᱫ ᱫᱟᱲᱮᱭᱟᱜ ᱠᱟᱱᱟ, ᱪᱮᱫᱟᱜ ᱥᱮ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮᱢᱟ ᱯᱮᱲᱟ ᱯᱨᱚᱵᱷᱩ ᱠᱚ ᱵᱚᱦᱩᱛ ᱜᱮᱠᱚ ᱦᱤᱡᱩᱜ ᱠᱟᱱᱟ, ᱟᱨ ᱤᱧ ᱦᱚᱸ ᱠᱚᱢᱤᱴᱤ ᱠᱚᱲᱟ, ᱟᱨ ᱯᱮᱲᱟ ᱯᱨᱚᱵᱷᱩ ᱠᱚ ᱦᱤᱡᱩᱜ ᱠᱟᱱᱟ, ᱩᱱᱠᱩ ᱦᱚᱸ ᱢᱟᱱ ᱵᱮᱵᱷᱟᱨ ᱵᱟᱢ ᱮᱢᱟ ᱠᱚ ᱠᱷᱟᱱ ᱵᱟᱭ ᱪᱮᱦᱨᱟᱜ ᱠᱟᱱᱟ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱵᱷᱤᱰᱤᱭᱳ ᱱᱟᱦᱟᱜ ᱚᱱᱠᱟ ᱵᱟᱹᱧ ᱵᱮᱱᱟᱣ ᱜᱚᱫ ᱫᱟᱲᱮᱭᱟᱜ ᱠᱟᱱᱟ᱾ ᱟᱫᱚ ᱥᱚᱨᱴᱠᱟᱴ ᱫᱷᱟᱨᱟ ᱠᱚᱛᱮ ᱜᱮ ᱱᱟᱦᱟᱜ ᱵᱷᱤᱰᱤᱭᱳ ᱠᱚᱧ ᱵᱮᱱᱟᱣᱮᱫᱼᱟ, ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ ᱛᱟᱵᱚᱱ᱾ ᱟᱫᱚ ᱴᱷᱤᱠ ᱜᱮᱭᱟ, ᱚᱱᱮ ᱚᱱᱠᱟ ᱟᱹᱰᱤ ᱜᱮᱫᱟᱨᱤᱝ ᱜᱮ, ᱟᱹᱰᱤ ᱢᱟᱱᱮ ᱜᱷᱟᱢᱟᱜᱷᱩᱲ ᱜᱮ ᱦᱩᱭᱩᱜ ᱠᱟᱱᱟ ᱟᱞᱮ ᱟᱹᱛᱩ ᱯᱷᱩᱴᱵᱚᱞ ᱴᱩᱨᱱᱟᱢᱮᱱᱴ᱾ ᱟᱫᱚ ᱱᱚᱣᱟ ᱵᱷᱤᱰᱤᱭᱳ ᱠᱚᱯᱮ ᱧᱮᱞᱮᱫ ᱠᱷᱟᱱ, ᱡᱟᱦᱟᱸ ᱛᱤᱱᱟᱹᱜ ᱵᱟᱯᱮ ᱦᱮᱡ ᱟᱠᱟᱱᱟ, ᱜᱟᱯᱟ ᱢᱮᱭᱟᱝ ᱦᱤᱡᱩᱜ ᱞᱟᱹᱜᱤᱫ ᱪᱮᱥᱴᱟᱭ ᱯᱮ᱾ ᱟᱨ ᱥᱩᱵᱤᱫᱷᱟ ᱚᱥᱩᱵᱤᱫᱷᱟ ᱠᱚ ᱱᱟᱦᱟᱜ ᱫᱟᱜ ᱛᱮᱛᱟᱝ ᱫᱟᱠᱟ ᱨᱮᱸᱜᱮᱡ ᱫᱚ ᱱᱟᱦᱟᱜ ᱤᱧ ᱢᱤᱱᱟᱹᱧ ᱜᱮᱭᱟ᱾ ᱟᱫᱚ ᱜᱟᱯᱟ ᱫᱚ ᱛᱟᱵᱚᱱ ᱵᱟᱹᱧ ᱛᱟᱦᱮᱱᱟ᱾ ᱜᱟᱯᱟ ᱫᱚ 20 ᱛᱟᱹᱨᱤᱠᱷ, 20 ᱛᱟᱹᱨᱤᱠᱷ ᱠᱟᱱᱟ᱾ ᱜᱟᱯᱟ ᱫᱚ ᱱᱟᱦᱟᱜ ᱵᱟᱹᱨᱯᱟᱫᱟ ᱯᱟᱦᱴᱟ, ᱢᱮᱱᱫᱚ ᱟᱞᱮ ᱵᱷᱚᱸᱡᱽ ᱫᱤᱥᱚᱢ ᱜᱮ ᱱᱟᱦᱟᱜ ᱠᱷᱮᱞᱳᱰ ᱦᱮᱯᱨᱟᱣ ᱜᱮ ᱱᱟᱦᱟᱜ ᱥᱮᱱ ᱦᱩᱭᱩᱜᱼᱟ, ᱯᱷᱩᱴᱵᱚᱞ ᱠᱷᱮᱞᱳᱰ ᱦᱮᱯᱨᱟᱣ ᱜᱮ᱾ ᱟᱫᱚ ᱪᱮᱫ ᱡᱟᱭᱜᱟ ᱱᱟᱦᱟᱜ ᱥᱮᱱᱚᱜ ᱠᱟᱱ ᱦᱩᱭᱩᱜ ᱠᱟᱱᱟ, ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱱᱟᱦᱟᱜ ᱤᱧ ᱞᱟᱹᱭ ᱟᱯᱮᱭᱟ ᱛᱟᱵᱚᱱ᱾ ᱟᱨ ᱱᱮᱛᱟᱨ ᱢᱟ ᱥᱳᱥᱟᱞ ᱢᱤᱰᱤᱭᱟ ᱠᱟᱛᱷᱟ, ᱦᱩᱰᱤᱧᱟᱜ ᱢᱟᱱᱮ ᱱᱮᱰᱮᱱᱟᱜ ᱠᱟᱛᱷᱟ ᱫᱤᱥᱚᱢ ᱜᱚᱴᱟ ᱢᱤᱫ ᱰᱚᱸᱰᱮ ᱠᱷᱟᱱ ᱜᱮ ᱯᱟᱥᱱᱟᱣ ᱜᱚᱫᱚᱜᱼᱟ᱾ ᱟᱫᱚ ᱴᱷᱤᱠᱟᱹ ᱜᱚᱫ ᱫᱟᱲᱮᱭᱟᱜ ᱜᱮᱭᱟ ᱱᱟᱦᱟᱜ ᱯᱮ, ᱤᱭᱩᱴᱩᱵᱽ ᱢᱟᱫᱽᱫᱷᱚᱢ ᱠᱚᱛᱮ ᱱᱟᱦᱟᱜ ᱯᱮ ᱧᱮᱞ ᱠᱷᱟᱱ ᱫᱚ᱾ ᱟᱫᱚ ᱱᱮᱠᱥᱴ ᱵᱞᱚᱜ ᱵᱷᱤᱰᱤᱭᱳ ᱫᱚ ᱤᱱᱴᱟᱨᱮᱥᱴᱤᱝ ᱫᱷᱟᱨᱟ ᱦᱩᱭᱩᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱞᱚᱜ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾